ᱠᱟᱱᱟ᱾ ᱟᱨ ᱡᱚᱢ ᱫᱚ ᱵᱟᱹᱧ ᱢᱮᱛᱟ ᱵᱮᱱ ᱠᱟᱱᱟ᱾ ᱟᱵᱮᱱ ᱫᱚ ᱪᱮᱫ ᱵᱮᱱ ᱡᱚᱢᱟ ᱵᱟᱲᱟᱭᱟ ᱵᱮᱱ? ᱟᱵᱮᱱ ᱫᱚ ᱵᱩᱨᱩ ᱫᱷᱤᱨᱤ ᱵᱮᱱ ᱡᱚᱢᱟ, ᱵᱩᱨᱩ ᱫᱷᱤᱨᱤ᱾ ᱦᱮᱸ᱾ ᱵᱩᱡᱷᱟᱹᱣ? ᱦᱮᱸ, ᱩᱱᱤᱭᱟᱜ ᱦᱩᱨᱩᱲ ᱵᱚᱦᱚᱜ ᱤᱧ ᱡᱚᱢ ᱛᱟᱭᱟ᱾ ᱱᱚᱣᱟ ᱫᱚ ᱮᱠᱮᱱ ᱟᱢ ᱠᱷᱟᱹᱛᱤᱨ ᱛᱮᱜᱮ ᱦᱩᱭᱩᱜ ᱠᱟᱱᱟ᱾ ᱤᱧ ᱫᱚ ᱱᱟᱦᱟᱨ ᱜᱤᱧ ᱢᱮᱛᱟᱣᱟᱢ ᱠᱟᱱ ᱛᱟᱦᱮᱸ, ᱱᱩᱠᱤᱱ ᱵᱟᱹᱠᱤᱱ ᱠᱟᱹᱢᱤ ᱠᱟᱱᱟ, ᱠᱚᱢ ᱠᱚᱢ ᱫᱟᱠᱟ ᱮᱢᱟ ᱠᱤᱱ ᱢᱮ᱾ ᱵᱟᱹᱞᱤᱧ ᱠᱟᱹᱢᱤᱭᱮᱫᱟ, ᱵᱟᱹᱞᱤᱧ ᱠᱟᱹᱢᱤᱭᱮᱫᱟ, ᱟᱨ ᱵᱟᱹᱞᱤᱧ ᱠᱟᱹᱢᱤᱭᱮᱫᱟ᱾ ᱥᱮᱛᱟᱜ ᱨᱮᱞᱤᱧ ᱪᱟᱞᱟᱜ ᱠᱟᱱᱟ ᱜᱟᱰᱟ ᱟᱲᱮ, ᱚᱱᱟ ᱞᱤᱧ ᱤᱡᱮᱫ ᱠᱟᱱᱟ, ᱫᱚ ᱠᱟᱹᱢᱤ ᱫᱚ ᱵᱟᱝ ᱠᱟᱱᱟ᱾ ᱟᱹᱰᱤ ᱢᱟᱨᱟᱝ ᱠᱟᱹᱢᱤ ᱠᱟᱱ ᱛᱟᱵᱚᱱᱟ᱾ ᱤᱧ ᱜᱟᱹᱰᱤ ᱞᱟᱹᱴᱩᱭᱮᱫ ᱛᱟᱵᱚᱱᱟ ᱥᱮ ᱵᱟᱝᱟ? ᱟᱨ ᱜᱟᱹᱭ ᱰᱟᱝᱨᱟ ᱢᱮᱱᱟᱜ ᱠᱚ, ᱨᱚᱦᱚᱲ ᱠᱷᱟᱹᱰᱨᱤ ᱪᱟᱵᱟᱜ ᱠᱟᱱ, ᱩᱱᱠᱩ ᱫᱚ ᱚᱠᱚᱭ ᱡᱚᱜᱟᱣ ᱡᱚᱛᱚᱱ ᱠᱚᱣᱟ? ᱩᱱᱠᱩ ᱫᱚ ᱟᱹᱞᱤᱧ ᱨᱮᱱ ᱠᱟᱱᱟ ᱥᱮ ᱟᱯᱮ ᱨᱮᱱ ᱠᱟᱱᱟ ᱠᱚ? ᱟᱨᱮ ᱵᱟᱵᱟ, ᱟᱵᱮᱱ ᱫᱚ ᱪᱮᱫ ᱞᱟᱹᱜᱤᱫ ᱢᱮᱱᱟᱜ ᱵᱮᱱᱟ? ᱟᱵᱮᱱ You are shut up! ᱦᱮᱸ? ᱫᱟᱠᱟ ᱡᱚᱢ ᱞᱟᱹᱜᱤᱫ ᱢᱮᱱᱟᱜ ᱵᱮᱱᱟ? ᱢᱟᱨᱟᱝ ᱠᱚ ᱥᱟᱶᱛᱮ ᱟᱹᱰᱤ ᱟᱸᱴ ᱵᱮᱱ ᱨᱚᱲ ᱮᱫᱟ ᱟᱵᱮᱱ᱾ ᱡᱟᱹᱯᱤᱫ ᱡᱚᱨᱮ ᱥᱤᱥᱴᱟᱨ ᱜᱚᱡ ᱢᱮ, ᱤᱧᱮᱢ ᱨᱟᱸᱜᱟᱣ ᱦᱚᱪᱚᱧᱟ? ᱛᱤᱦᱤᱧ ᱫᱚ ᱫᱟᱠᱟ ᱵᱟᱵᱮᱱ ᱧᱟᱢᱟ, ᱵᱩᱡᱷᱟᱹᱣ? ᱟᱨ ᱵᱟᱠᱷᱟᱡ ᱢᱤᱫ ᱵᱮᱲᱟ ᱦᱚᱸ ᱵᱟᱝ ᱫᱚᱦᱚ ᱵᱮᱱᱟ᱾ ᱵᱩᱡᱷᱟᱹᱣ ᱠᱟᱜ ᱵᱮᱱ᱾ ᱟᱹᱰᱤ ᱫᱟᱢ ᱟᱹᱰᱤ ᱦᱚᱸ ᱵᱟᱹᱞᱤᱧ ᱯᱟᱲᱟᱜᱼᱟ᱾ ᱪᱮᱫ ᱦᱚᱸ ᱵᱟᱵᱮᱱ ᱯᱟᱲᱟᱜᱼᱟ᱾ ᱪᱮᱫ ᱦᱚᱸ ᱵᱟᱝ᱾ ᱪᱮᱫ ᱜᱮ ᱵᱟᱝᱟ᱾ ᱟᱲᱟᱜ ᱛᱤᱠᱤ ᱦᱚᱸ ᱵᱟᱝ᱾ ᱪᱮᱫ ᱜᱮ ᱵᱟᱝᱟ᱾ ᱠᱟᱴᱠᱚᱢ ᱨᱤᱫ ᱦᱚᱸ ᱵᱟᱝ᱾ ᱟᱲᱟᱜ ᱛᱤᱠᱤ, ᱠᱟᱴᱠᱚᱢ ᱥᱤᱯᱤ ᱟᱨ ᱠᱟᱴᱠᱚᱢ ᱨᱤᱫ ᱪᱮᱫ ᱦᱚᱸ ᱵᱟᱵᱮᱱ ᱯᱟᱲᱟᱜᱼᱟ᱾ ᱦᱟᱲᱟᱢᱟᱜ ᱡᱟᱹᱯᱤᱫ ᱡᱤᱣᱤ ᱨᱮ ᱥᱩᱱᱩᱢ ᱥᱩᱴᱩᱡ ᱛᱩ ᱠᱟᱛᱮ ᱞᱤᱧ ᱡᱚᱢ ᱛᱟᱭᱟ᱾ ᱳᱭᱟ, ᱟᱵᱮᱱ ᱫᱚ ᱱᱟᱥᱮᱭᱟᱜ ᱤᱧᱟᱹᱜ ᱠᱟᱛᱷᱟ ᱫᱚ ᱵᱟᱝ ᱵᱩᱡᱷᱟᱹᱣᱮᱫ ᱠᱟᱱᱟ᱾ ᱵᱟᱲᱟᱭ ᱵᱮᱱ, ᱟᱵᱮᱱ ᱫᱚ ᱦᱟᱱᱟ ᱱᱟᱣᱟ ᱨᱚᱲ ᱠᱟᱛᱮ ᱫᱚ ᱯᱷᱟᱭᱫᱟ ᱫᱚ ᱵᱟᱭ ᱮᱢᱟ᱾ ᱵᱟᱲᱟᱭ ᱠᱩᱥᱤ ᱨᱮᱭᱟᱜ ᱠᱟᱛᱷᱟᱧ ᱞᱟᱹᱭ ᱟᱵᱮᱱ ᱠᱟᱱᱟ, ᱛᱮᱦᱮᱧ ᱟᱵᱚᱨᱮᱱ ᱢᱟᱨᱥᱟᱞ ᱵᱟᱹᱵᱩᱭ ᱦᱤᱡᱩᱜ ᱠᱟᱱ ᱛᱟᱵᱚᱱᱟ᱾ ᱢᱟᱨᱥᱟᱞ ᱫᱟᱫᱟ? ᱦᱮᱸ, ᱦᱮᱸ, ᱢᱟᱨᱥᱟᱞ ᱫᱟᱫᱟᱭ ᱦᱤᱡᱩᱜ ᱠᱟᱱᱟ᱾ ᱢᱟᱨᱥᱟᱞ᱾ ᱟᱵᱮᱱ ᱫᱚ ᱩᱱᱤ ᱠᱚᱭᱚᱜ ᱞᱟᱹᱜᱤᱫ ᱪᱟᱞᱟᱜ ᱵᱮᱱ᱾ ᱦᱮᱸ, ᱢᱟᱨᱥᱟᱞᱮ ᱦᱤᱡᱩᱜᱼᱟ, ᱱᱚᱰᱮ ᱧᱩᱛᱩᱜᱼᱟ᱾ ᱮᱭᱟ ᱜᱤᱫᱽᱨᱟᱹ ᱦᱚᱯᱚᱱ, ᱟᱵᱮᱱ ᱫᱚ ᱵᱟᱵᱮᱱ ᱵᱩᱡᱷᱟᱹᱣ ᱫᱟ? ᱤᱧ ᱨᱮᱱ ᱢᱟᱨᱥᱟᱞ ᱵᱮᱴᱟ, ᱩᱱᱤ ᱦᱤᱡᱩᱜ ᱠᱟᱱᱟ᱾ ᱦᱮᱸ, ᱢᱟᱨᱥᱟᱞ ᱱᱚᱣᱟ ᱠᱚᱨᱮ ᱜᱚᱴᱟ, ᱱᱚᱜᱼᱚᱭ ᱜᱚᱴᱟ ᱢᱟᱨᱥᱟᱞ ᱠᱟᱱᱟ᱾ ᱮ ᱜᱚ, ᱱᱩᱠᱤᱱᱟᱜ ᱠᱟᱛᱷᱟ ᱫᱚ ᱟᱞᱚᱢ ᱪᱟᱞᱟᱣᱟ᱾ ᱤᱧ ᱫᱚ ᱛᱷᱚᱲᱟ ᱵᱚᱞᱚᱠ ᱛᱮᱧ ᱪᱟᱞᱟᱣ ᱞᱮᱱᱜᱮ᱾ ᱦᱳᱭ᱾ ᱟᱹᱰᱤ ᱟᱹᱰᱤ ᱠᱟᱹᱢᱤ ᱢᱮᱱᱟᱜ ᱛᱤᱧᱟᱹ᱾ ᱦᱳᱭ, ᱚᱱᱟᱛᱮ ᱱᱩᱭ ᱦᱟᱲᱟᱢ ᱫᱚ ᱟᱢᱟᱜ ᱠᱟᱛᱷᱟ ᱪᱟᱞᱟᱣ ᱠᱟᱛᱮ ᱥᱟᱭᱠᱮᱞ ᱪᱟᱞᱟᱣ ᱦᱚᱸ ᱵᱟᱭ ᱪᱮᱫ ᱠᱟᱫᱟ᱾ ᱮ ᱜᱚ, ᱟᱢ ᱢᱟ ᱥᱟᱨᱟ ᱜᱷᱟᱹᱲᱤ ᱜᱮ ᱚᱲᱟᱜ ᱨᱮᱜᱮ ᱵᱟᱝ ᱛᱟᱦᱮᱱᱚᱜ ᱠᱟᱱ᱾ ᱪᱟᱞᱟᱜ ᱢᱮ ᱛᱚᱵᱮ ᱫᱩ᱾ ᱦᱮᱸ, ᱦᱮᱸ᱾ ᱦᱮᱸ, ᱪᱟᱞᱟᱜ ᱠᱟᱹᱱᱟᱹᱧ᱾ ᱟᱨ ᱩᱥᱟᱹᱨᱟ ᱛᱮ ᱱᱩᱠᱤᱱ ᱠᱩᱞ ᱠᱟᱹᱠᱤᱱ ᱢᱮ᱾ ᱢᱟᱨᱥᱟᱞ ᱵᱟᱹᱵᱩ ᱵᱮᱴᱟ ᱯᱟᱥᱮ᱾ ᱦᱳᱭ ᱥᱮ᱾ ᱚᱠᱚᱭᱮ ᱧᱮᱞᱮ ᱯᱮ ᱡᱷᱚᱲᱟ ᱠᱮᱫ ᱠᱚᱣᱟ ᱱᱚᱰᱮ? ᱴᱷᱤᱠ ᱜᱮᱭᱟ, ᱪᱟᱞᱟᱜ ᱠᱟᱱᱟ᱾ ᱦᱮᱸ, ᱢᱟ ᱪᱟᱞᱟᱜ ᱢᱮ᱾ ᱮ ᱜᱚ, ᱢᱟᱨᱟᱝ ᱜᱚ᱾ ᱟᱵᱮᱱ ᱫᱚ ᱚᱱᱠᱟ ᱜᱮᱵᱮᱱ ᱫᱚᱦᱚ ᱠᱟᱭᱟ ᱪᱩᱴᱤᱭᱟᱹ ᱞᱮᱠᱟ? ᱟᱢ ᱫᱚ ᱜᱚᱴᱟ ᱫᱤᱱ ᱜᱮᱢ ᱨᱟᱹᱜᱤᱜᱼᱟ᱾ ᱤᱧ ᱫᱚ ᱪᱮᱫ ᱵᱟᱠᱷᱨᱟ ᱵᱟᱹᱧ ᱨᱟᱹᱜᱤᱜᱼᱟ? ᱚᱱᱟ ᱠᱚ ᱨᱚᱦᱚᱲ ᱛᱮ, ᱰᱟᱹᱝᱨᱤ ᱠᱚ ᱨᱚᱦᱚᱲ ᱪᱟᱵᱟᱭᱮᱱ᱾ ᱟᱪᱪᱷᱟ ᱜᱚ, ᱟᱢ ᱫᱚ ᱛᱮᱦᱮᱧᱮᱢ ᱫᱟᱹᱛᱟᱹᱱᱤ ᱠᱟᱱᱟ ᱥᱮ ᱵᱟᱝ? ᱤᱧ ᱫᱚ ᱟᱞᱚᱢ ᱠᱩᱞᱤᱧᱟ ᱤᱧᱟᱹᱜ ᱠᱟᱛᱷᱟ ᱫᱚ, ᱵᱩᱡᱷᱟᱹᱣ? ᱜᱟᱹᱥᱤᱡ ᱟᱠᱟᱫᱟᱭ᱾ ᱟᱸᱡᱚᱢ ᱢᱮ ᱤᱧᱟᱹᱜ ᱠᱟᱛᱷᱟ, ᱟᱨ ᱵᱟᱠᱷᱟᱡ ᱫᱚ ᱵᱮᱱᱟ, ᱵᱩᱡᱷᱟᱹᱣ ᱠᱟᱜ ᱜᱮᱭᱟ ᱵᱮᱱ? ᱮᱢᱟᱞᱤᱧ ᱢᱮ, ᱮᱢᱟᱞᱤᱧ ᱢᱮ, ᱦᱚᱴᱚᱨ ᱦᱚᱴᱚᱨ ᱞᱤᱧ ᱜᱟᱛᱮᱜᱼᱟ᱾ ᱦᱳᱭ, ᱪᱮᱫ ᱞᱮᱠᱟ ᱵᱮᱱ ᱜᱟᱛᱮᱜᱼᱟ ᱟᱨ ᱪᱮᱫ ᱞᱮᱠᱟ ᱵᱮᱱ ᱵᱩᱡᱷᱟᱹᱣᱟ, ᱚᱱᱟ ᱫᱚ ᱟᱵᱮᱱ ᱛᱮᱜᱮ ᱱᱟᱦᱟᱜ ᱵᱮᱱ ᱟᱹᱭᱠᱟᱹᱣ ᱧᱟᱢᱟ᱾ ᱚᱱᱟ ᱞᱟᱹᱜᱤᱫ ᱵᱟᱛᱷᱨᱩᱢ ᱫᱚ ᱜᱟᱹᱥᱤ ᱞᱟᱸᱫᱩᱲ ᱠᱟᱫᱟ ᱵᱩᱲᱦᱤ᱾ ᱜᱷᱟᱥ ᱥᱟᱜᱮᱱ ᱠᱟᱱᱟ᱾ ᱦᱮᱸ, ᱡᱚᱢ ᱠᱚᱣᱟᱞᱤᱧ᱾ ᱟᱞᱚ ᱵᱮᱱ ᱡᱚᱢ ᱠᱚᱣᱟ, ᱩᱱᱠᱩ ᱫᱚ ᱫᱟᱠᱟ ᱡᱚᱢ ᱛᱟᱞᱟ ᱫᱚ ᱵᱟᱝ ᱵᱤᱜ ᱠᱟᱱ ᱛᱟᱵᱮᱱᱟ, ᱰᱟᱝᱨᱤ ᱵᱮᱱ ᱡᱚᱢ ᱠᱚᱣᱟ᱾ ᱢᱤᱫ ᱫᱤᱱ ᱢᱮᱛᱟ ᱫᱮᱭᱟ ᱵᱚᱞᱮ, ᱢᱮᱨᱚᱢ ᱠᱷᱩᱱᱴᱟᱹ ᱠᱚ ᱠᱩᱢᱮᱲᱩ ᱫᱚᱠᱞᱟ, ᱟᱢᱟᱜ ᱢᱮᱨᱚᱢ ᱨᱮᱜᱮ ᱠᱷᱩᱱᱴᱤ ᱢᱟᱢ ᱫᱟᱞ ᱵᱤᱫ ᱟᱫᱮ᱾ ᱡᱟᱦᱟᱸ ᱚᱱᱠᱟ ᱠᱚ ᱠᱷᱩᱱᱴᱟᱹᱣᱮᱫ ᱠᱚᱣᱟ᱾ ᱟᱨ ᱦᱚᱸ ᱢᱟᱨᱥᱟᱞ ᱫᱟᱫᱟ ᱦᱤᱡᱩᱜᱚᱜ ᱠᱟᱱᱟ ᱥᱮ? ᱦᱮᱸ᱾ ᱟᱫᱚ ᱩᱱᱤ ᱟᱹᱜᱩ ᱵᱮᱱ ᱪᱟᱞᱟᱜᱼᱟ᱾ ᱦᱮᱸ, ᱦᱮᱸ᱾ ᱚᱱᱟ ᱯᱟᱠᱚᱲ᱾ ᱥᱟᱦᱮᱵᱽᱜᱚᱸᱡᱽ ᱠᱷᱚᱱ ᱦᱤᱡᱩᱜ ᱠᱟᱱᱟ᱾ ᱦᱳᱭ᱾ ᱥᱟᱦᱮᱵᱽᱜᱚᱸᱡᱽ ᱦᱤᱡᱩᱜ ᱠᱟᱱᱟ᱾ ᱢᱟᱨᱥᱟᱞ ᱦᱤᱡᱩᱜ ᱠᱟᱱᱟ ᱥᱮ ᱥᱟᱦᱮᱵᱽᱜᱚᱸᱡᱽ ᱦᱤᱡᱩᱜ ᱠᱟᱱᱟ? ᱢᱟᱨᱥᱟᱞ ᱫᱟᱫᱟ ᱦᱤᱡᱩᱜ ᱠᱟᱱᱟ, ᱟᱵᱮᱱ ᱥᱟᱦᱮᱵᱽᱜᱚᱸᱡᱽ ᱵᱮᱱ ᱪᱟᱞᱟᱜᱼᱟ, ᱚᱸᱰᱮ ᱠᱷᱚᱱ ᱵᱮᱱ ᱫᱟᱨᱟᱢ ᱟᱹᱜᱩᱭᱮᱭᱟ, ᱵᱩᱡᱷᱟᱹᱣ? ᱢᱟᱱᱮ ᱩᱱᱤ ᱥᱟᱦᱮᱵᱽᱜᱚᱸᱡᱽ ᱠᱷᱚᱱ ᱦᱤᱡᱩᱜ ᱠᱟᱱᱟ, ᱟᱹᱞᱤᱧ ᱥᱟᱦᱮᱵᱽᱜᱚᱸᱡᱽ ᱞᱤᱧ ᱪᱟᱞᱟᱜᱼᱟ᱾ ᱦᱳᱭ, ᱚᱸᱰᱮ ᱠᱷᱚᱱ ᱵᱮᱱ ᱟᱹᱜᱩᱭᱮᱭᱟ᱾ ᱚ, ᱟᱨ ᱮᱭᱟ, ᱥᱟᱦᱮᱵᱽᱜᱚᱸᱡᱽ ᱫᱚ ᱵᱟᱭ ᱦᱤᱡᱩᱜ ᱠᱟᱱᱟ᱾ ᱩᱱᱤ ᱢᱮᱱᱫᱟ ᱥᱟᱦᱮᱵᱽᱜᱚᱸᱡᱽ ᱠᱷᱚᱱ ᱦᱤᱡᱩᱜᱼᱟ ᱟᱨ ᱟᱞᱟᱝ ᱚᱸᱰᱮ ᱞᱟᱝ ᱪᱟᱞᱟᱜᱼᱟ ᱟᱨ ᱞᱟᱝ ᱟᱹᱜᱩᱭᱮᱭᱟ᱾ ᱩᱱᱤ ᱱᱚᱰᱮ ᱚᱲᱟᱜ ᱮ ᱦᱤᱡᱩᱜᱼᱟ ᱟᱨ ᱟᱞᱟᱝ ᱦᱟᱸᱰᱮ ᱞᱟᱝ ᱪᱟᱞᱟᱜᱼᱟ᱾ ᱪᱤᱠᱟ ᱟᱹᱜᱩᱭᱮᱭᱟ? ᱦᱮᱸ? ᱮ ᱵᱚᱠᱟ, ᱚᱱᱠᱟ ᱫᱚ ᱵᱟᱝ ᱠᱟᱱᱟ᱾ ᱮ ᱢᱟᱨᱟᱝ ᱜᱚ᱾ ᱮ ᱢᱮᱨᱚᱢ᱾ ᱟᱡ ᱜᱮ, ᱟᱡ ᱢᱮᱨᱚᱢ ᱜᱚ᱾ ᱢᱮᱨᱚᱢ᱾ ᱢᱟᱨᱟᱝ ᱜᱚ, ᱟᱢ ᱜᱮᱢ ᱢᱮᱱ ᱠᱮᱫᱟ᱾ ᱪᱮᱫ ᱮ ᱢᱮᱱ ᱠᱮᱫᱟ? ᱢᱟᱨᱥᱟᱞ ᱵᱟᱹᱵᱩ ᱥᱟᱦᱮᱵᱽᱜᱚᱸᱡᱽ ᱠᱷᱚᱱᱮ ᱦᱤᱡᱩᱜᱼᱟ᱾ ᱟᱞᱟᱝ ᱦᱟᱸᱰᱮ ᱞᱟᱝ ᱪᱟᱞᱟᱜᱼᱟ᱾ ᱟᱞᱟᱝ ᱟᱹᱜᱩᱭᱮᱭᱟ᱾ ᱟᱨᱮ ᱵᱟᱵᱟ, ᱚᱱᱠᱟ ᱫᱚ ᱵᱟᱹᱧ ᱢᱮᱱ ᱠᱟᱫᱟ, ᱵᱩᱡᱷᱟᱹᱣ? ᱟᱵᱮᱱ ᱵᱮᱱ ᱪᱟᱞᱟᱜᱼᱟ, ᱩᱱᱤ ᱵᱮᱱ ᱟᱹᱜᱩᱭᱮᱭᱟ᱾ ᱩᱱᱤ ᱞᱤᱧ ᱟᱹᱜᱩᱭᱮᱭᱟ? ᱦᱳᱭ᱾ ᱩᱱᱤ ᱫᱚ ᱛᱟᱲᱟᱢ ᱟᱹᱜᱩᱭᱟ, ᱟᱵᱮᱱ ᱦᱚᱸᱵᱮᱱ ᱛᱟᱲᱟᱢ ᱟᱹᱜᱩᱭᱟ, ᱡᱟ ᱥᱟᱢᱟᱱ ᱢᱮᱱᱟᱜ ᱛᱟᱭᱟ, ᱚᱱᱟ ᱵᱮᱱ ᱫᱤᱯᱤᱞ ᱟᱹᱜᱩᱭ ᱛᱟᱭᱟ, ᱵᱩᱡᱷᱟᱹᱣ? ᱦᱳᱭ, ᱦᱳᱭ, ᱚᱱᱠᱟ ᱨᱚᱲ ᱢᱮ᱾ ᱚᱠᱚᱭᱟᱜ ᱥᱟᱹᱨᱤ ᱛᱟᱢᱟ? ᱩᱱᱤ ᱢᱮᱱ ᱠᱮᱫᱟ ᱥᱟᱦᱮᱵᱽᱜᱚᱸᱡᱽ ᱦᱤᱡᱩᱜᱼᱟ᱾ ᱥᱟᱦᱮᱵᱽᱜᱚᱸᱡᱽ ᱫᱚ ᱚᱸᱰᱮ ᱜᱮ ᱛᱟᱦᱮᱱᱟ᱾ ᱵᱩᱡᱷᱟᱹᱣ? ᱥᱟᱦᱮᱵᱽᱜᱚᱸᱡᱽ ᱫᱚ ᱚᱸᱰᱮ ᱜᱮ ᱛᱟᱦᱮᱱᱟ᱾ ᱦᱮᱸ᱾ ᱯᱷᱮᱰᱚᱜᱼᱟ ᱜᱟᱹᱰᱤ ᱠᱷᱚᱡ ᱚᱸᱰᱮ᱾ ᱦᱮᱸ, ᱢᱩᱫᱤ ᱠᱟᱱᱟᱭ᱾ ᱚᱸᱰᱮ ᱠᱷᱚᱡ ᱯᱷᱮᱰᱚᱜ, ᱚᱸᱰᱮ ᱜᱟᱹᱰᱤ ᱠᱷᱚᱡ ᱯᱷᱮᱰᱚᱜᱼᱟ᱾ ᱦᱮᱸ᱾ ᱚᱸᱰᱮ ᱠᱷᱚᱡ ᱟᱵᱮᱱ ᱵᱮᱱ ᱟᱹᱜᱩᱭᱮᱭᱟ᱾ ᱩᱱᱤ ᱫᱚ ᱛᱟᱲᱟᱢ ᱟᱹᱜᱩᱭᱟ, ᱟᱵᱮᱱ ᱦᱚᱸᱵᱮᱱ ᱛᱟᱲᱟᱢ ᱟᱹᱜᱩᱭᱟ᱾ ᱦᱮᱸ᱾ ᱥᱟᱢᱟᱱ ᱢᱮᱱᱟᱜ ᱛᱟᱭ, ᱚᱱᱟ ᱥᱟᱢᱟᱱ ᱫᱚᱵᱮᱱ ᱫᱤᱯᱤᱞ ᱟᱹᱜᱩᱭ ᱛᱟᱭᱟ᱾ ᱟᱵᱮᱱ ᱵᱷᱟᱹᱨᱭᱟᱹ ᱟᱹᱜᱩᱭ ᱛᱟᱭᱟ᱾ ᱩᱱᱤ ᱦᱤᱡᱩᱜᱼᱟ, ᱡᱤᱱᱫᱟᱵᱟᱫ, ᱡᱤᱱᱫᱟᱵᱟᱫ᱾ ᱢᱟᱨᱥᱟᱞ ᱫᱟᱫᱟ ᱟ ᱜᱟᱭᱟ, ᱡᱤᱱᱫᱟᱵᱟᱫ, ᱡᱤᱱᱫᱟᱵᱟᱫ᱾ ᱟᱸᱡᱚᱢ ᱵᱮᱱ ᱤᱧᱟᱹᱜ ᱠᱟᱛᱷᱟ᱾ ᱦᱮᱸ? ᱟᱵᱮᱱ ᱵᱮᱱ ᱪᱟᱞᱟᱜᱼᱟ ᱜᱟᱯᱟ ᱥᱚᱠᱟᱞ ᱥᱚᱠᱟᱞ, ᱵᱩᱡᱷᱟᱹᱣ? ᱦᱮᱸ᱾ ᱢᱮᱱᱠᱷᱟᱱ ᱛᱤᱦᱤᱧ ᱪᱮᱫ ᱠᱚ ᱠᱟᱹᱢᱤᱧ ᱵᱟᱛᱞᱟᱣ ᱟᱵᱮᱱ ᱠᱟᱱᱟ? ᱤᱧ ᱫᱚ ᱥᱮᱛᱟᱜ ᱨᱮ ᱤᱡ ᱟᱵᱚᱱ ᱞᱤᱧ ᱪᱟᱞᱟᱜᱼᱟ᱾ ᱤᱡ ᱟᱵᱮᱱ ᱥᱮ ᱵᱮᱱ ᱪᱤᱠᱟᱹᱭᱟ, ᱚᱱᱟ ᱫᱚ ᱫᱩᱨ ᱠᱟᱛᱷᱟ ᱠᱟᱱᱟ, ᱵᱩᱡᱷᱟᱹᱣ? ᱢᱮᱱᱠᱷᱟᱱ ᱜᱟᱹᱭ ᱰᱟᱝᱨᱟ ᱢᱮᱱᱟᱜ ᱠᱚᱣᱟ, ᱢᱮᱨᱚᱢ ᱠᱚ ᱢᱮᱱᱟᱜ ᱠᱚᱣᱟ, ᱵᱷᱤᱰᱤ ᱩᱱᱠᱩ ᱤᱭᱟᱹ ᱥᱮᱫ ᱨᱮ ᱢᱮᱱᱟᱜ ᱠᱚᱣᱟ, ᱚᱱᱟ ᱢᱟᱨᱮ ᱰᱷᱤᱯ ᱥᱮᱫ ᱨᱮ᱾ ᱢᱟᱨᱟᱝ ᱫᱚ ᱵᱟᱲᱟᱭᱟ, ᱦᱚᱞᱟ ᱢᱮᱛᱟᱜ ᱞᱤᱧ ᱛᱟᱦᱮᱸ, ᱛᱷᱚᱲᱟ ᱢᱮᱨᱚᱢ ᱠᱚ ᱧᱮᱞ ᱦᱟᱛᱟᱲ ᱵᱟᱲᱟ ᱠᱚᱵᱮᱱ, ᱜᱟᱹᱭ ᱠᱚ᱾ ᱦᱳᱭ ᱫᱚ, ᱟᱫᱚ ᱱᱩᱭ ᱵᱤᱫᱷᱩᱣᱟᱹ ᱢᱟ ᱪᱮᱫ ᱮᱢ ᱪᱤᱠᱟᱹ ᱟᱠᱟᱫ? ᱞᱟᱲᱟᱣ ᱦᱚᱸ ᱵᱟᱭ ᱞᱟᱲᱟᱣᱮᱫ ᱠᱚ, ᱩᱱᱤ ᱢᱟᱢ ᱧᱮᱞ ᱦᱟᱛᱟᱲ ᱢᱮᱱ ᱠᱟᱛᱮ ᱜᱚᱲᱟ ᱨᱮᱜᱮ ᱪᱟᱱᱵᱚᱞ ᱚᱴᱟᱜ ᱠᱚᱴᱟᱜ ᱛᱮ ᱧᱮᱞ ᱵᱟᱲᱟᱭᱮᱫ ᱠᱚ᱾ ᱟᱨᱮ ᱵᱟᱵᱟ, ᱵᱟᱹᱭᱦᱟᱹᱲ ᱥᱮᱫ ᱨᱮ ᱢᱮᱱᱟᱜ ᱠᱚᱣᱟ, ᱩᱱᱠᱩ ᱵᱮᱱ ᱞᱟᱜᱟ ᱟᱹᱜᱩ ᱠᱚᱣᱟ᱾ ᱦᱮᱸ᱾ ᱟᱹᱭᱩᱵᱚᱜ ᱠᱟᱱᱟ ᱥᱮ᱾ ᱤᱧᱤᱧ ᱢᱮᱛᱟᱭ ᱠᱟᱱ ᱜᱮᱭᱟ, ᱞᱟᱲᱟ ᱠᱚᱣᱟ ᱞᱟᱝ᱾ ᱩᱱᱤ ᱢᱮᱱᱫᱟ, ᱧᱮᱞ ᱵᱟᱲᱟᱭ ᱢᱮ ᱱᱟᱠᱷᱟ, ᱱᱟᱹᱛᱷᱩ ᱠᱚᱞᱤᱧ ᱚᱨ ᱪᱟᱦᱟᱵᱮᱫ ᱠᱚᱣᱟᱞᱤᱧ ᱧᱮᱞᱮᱫ ᱠᱚᱣᱟ᱾ ᱴᱷᱤᱠ ᱜᱮᱭᱟ, ᱢᱟᱨᱟᱝ ᱜᱚ᱾ ᱤᱧ ᱫᱚᱧ ᱪᱟᱞᱟᱜ ᱠᱟᱱᱟ, ᱩᱥᱟᱹᱨᱟ ᱩᱱᱠᱩ ᱵᱮᱱ ᱟᱹᱜᱩ ᱠᱚᱣᱟ, ᱵᱩᱡᱷᱟᱹᱣ? ᱦᱮᱸ ᱢᱟ, ᱦᱮᱸ ᱢᱟ, ᱪᱟᱞᱟᱜ ᱢᱮ᱾ ᱩᱥᱟᱹᱨᱟ᱾ ᱦᱮᱸ, ᱦᱮᱸ᱾ ᱚᱲᱟᱜ ᱨᱮ, ᱜᱚᱲᱟ ᱨᱮ ᱡᱮᱱᱚᱧ ᱧᱮᱞ ᱠᱚ᱾ ᱦᱮᱸ, ᱱᱚᱜᱼᱚ ᱱᱚᱣᱟ ᱛᱟᱹᱯᱤᱥ ᱤᱭᱟᱹ ᱛᱮᱜᱮ ᱢᱟᱨᱟᱝ ᱜᱚ ᱫᱚᱢ ᱛᱟᱣᱟᱜ ᱫᱮ ᱠᱟᱱᱟ ᱨᱟᱡᱟᱹ ᱦᱤᱞᱳᱜ᱾ ᱤᱧ ᱡᱟᱦᱟᱸ ᱞᱮᱠᱟ ᱢᱟᱨᱟᱝ ᱜᱚ᱾ ᱤᱧᱟᱹᱜ ᱠᱟᱛᱷᱟ ᱟᱸᱡᱚᱢ ᱵᱮᱱ, ᱵᱟᱠᱷᱟᱱ ᱫᱟᱠᱟ ᱵᱟᱵᱮᱱ ᱧᱟᱢᱟ, ᱵᱩᱡᱷᱟᱹᱣ ᱠᱟᱜ ᱵᱮᱱ᱾ ᱢᱟᱨᱟᱝ ᱜᱚ, ᱦᱚᱧ ᱢᱮᱱᱮᱫ ᱠᱟᱱ, ᱟᱹᱞᱩ ᱩᱛᱩ ᱡᱚᱢ ᱛᱮᱦᱚᱸ ᱵᱚᱱ ᱢᱚᱠᱚᱧ ᱟᱠᱟᱱᱟ᱾ ᱢᱟᱨᱥᱟᱞ ᱫᱟᱫᱟᱭ ᱦᱤᱡᱩᱜᱼᱟ, ᱦᱟᱹᱠᱩ ᱵᱟᱠᱷᱟᱡ ᱯᱩᱞᱴᱤ ᱵᱚᱱ ᱟᱹᱜᱩᱭᱟ᱾ ᱵᱟᱝ, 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 ᱚᱠᱚᱭ ᱦᱚᱲ ᱦᱚᱸ ᱥᱟᱫᱚᱢ ᱵᱟᱠᱚ ᱡᱚᱢ ᱠᱟᱜ ᱠᱚᱣᱟ, ᱟᱵᱚ ᱥᱟᱫᱚᱢ ᱵᱚᱱ ᱡᱚᱢ ᱠᱚᱣᱟ᱾ ᱟᱨᱮ ᱵᱟᱵᱟ, ᱩᱱᱤ ᱟᱹᱜᱩ ᱞᱮᱵᱮᱱ ᱥᱮ, ᱥᱟᱫᱚᱢ ᱵᱚᱱ ᱡᱚᱢ ᱠᱚᱣᱟ ᱥᱮ ᱦᱟᱹᱛᱤ ᱵᱚᱱ ᱡᱚᱢ ᱠᱚᱣᱟ, ᱩᱱᱤ ᱦᱮᱡ ᱞᱮᱱ ᱜᱮ, ᱢᱟᱲᱟᱝ ᱨᱮ ᱟᱹᱜᱩ ᱞᱮᱵᱮᱱ ᱥᱮ ᱟᱵᱮᱱ᱾ ᱨᱚᱜᱽᱞᱟ ᱵᱩᱲᱦᱤ ᱫᱚ ᱚᱠᱟ ᱞᱮᱠᱟ ᱵᱩᱲᱦᱤᱭᱟ, ᱩᱱ ᱦᱤᱞᱳᱜ ᱞᱟᱹᱭᱟ ᱠᱟᱱᱟᱧ ᱨᱚᱡ ᱩᱛᱩᱣᱟᱭᱟ᱾ ᱟᱨᱤᱧ ᱢᱮᱱᱟ, ᱚᱠᱟ ᱦᱤᱞᱳᱜ ᱵᱮᱱ ᱟᱹᱜᱩᱭᱟ, ᱛᱤᱱ ᱡᱚᱠᱷᱚᱱ ᱵᱮᱱ ᱟᱹᱜᱩᱭᱟ ᱚᱲᱟᱜ ᱛᱮ? ᱦᱮᱸ᱾ ᱦᱟᱹᱛᱤ ᱥᱮ ᱥᱟᱫᱚᱢ ᱵᱚᱱ ᱡᱚᱢᱮᱭᱟ, ᱦᱮᱸ᱾ ᱦᱮᱡ ᱞᱮᱱ ᱜᱮ᱾ ᱦᱮᱸ, ᱦᱮᱸ᱾ ᱵᱩᱡᱷᱟᱹᱣ? ᱦᱮᱸ᱾ ᱢᱟ, ᱤᱧ ᱫᱚᱧ ᱪᱟᱞᱟᱜ ᱠᱟᱱᱟ, ᱦᱮᱸ, ᱪᱟᱞᱟᱜ᱾ ᱟᱵᱮᱱ ᱩᱥᱟᱹᱨᱟ ᱩᱱᱠᱩ ᱵᱮᱱ ᱞᱟᱜᱟ ᱟᱹᱜᱩ ᱠᱚᱣᱟ, ᱦᱳᱭ ᱥᱮ? ᱦᱮᱸ, ᱦᱮᱸ, ᱞᱟᱜᱟ᱾ ᱦᱳᱭ, ᱢᱟ ᱛᱚᱵᱮ ᱤᱧ ᱫᱚᱧ ᱪᱟᱞᱟᱜ ᱠᱟᱱᱟ᱾ ᱟᱨ ᱪᱟ ᱠᱚ ᱦᱟᱸᱜ ᱮᱢ ᱢᱟᱨᱟᱝ ᱜᱚ, ᱪᱟ ᱞᱚᱞᱚ ᱦᱟᱛᱟᱲ ᱢᱮ, ᱦᱮᱸ᱾ ᱦᱳᱭ, ᱧᱩᱭᱟ ᱵᱮᱱ ᱦᱟᱸᱜ, ᱰᱷᱮᱨ ᱧᱚᱜ ᱪᱟᱦᱟᱵ ᱠᱟᱜ ᱵᱮᱱ᱾ ᱦᱮᱸ᱾ ᱪᱟᱭ ᱞᱚᱞᱚ ᱢᱮᱛᱟ ᱫᱮᱭᱟ, ᱵᱟᱢ ᱢᱮᱛᱟᱭ ᱠᱟᱱᱟ, ᱪᱮᱫ? ᱟᱞᱟᱝ ᱫᱚ ᱢᱤᱫᱴᱮᱡ ᱜᱩᱛᱤ ᱠᱚᱲᱟ᱾ ᱦᱮᱸ, ᱩᱱᱤ ᱦᱟᱲᱟᱢ ᱫᱚ ᱫᱷᱩᱛᱤ ᱦᱟᱲᱟᱢ᱾ ᱡᱚᱠᱷᱚᱱ ᱫᱟᱠᱟ ᱞᱟᱝ ᱡᱚᱢᱟ, ᱦᱳᱭ᱾ ᱩᱱ ᱡᱚᱠᱷᱮᱡ ᱜᱮ ᱱᱚᱣᱟᱴᱟᱜ ᱠᱟᱹᱢᱤ ᱢᱮ ᱛᱚ ᱦᱟᱱᱟᱴᱟᱜ ᱠᱟᱹᱢᱤ ᱢᱮ, ᱦᱟᱱᱟᱴᱟᱜ ᱠᱟᱹᱢᱤ ᱥᱟᱹᱛ ᱢᱮ ᱛᱚ ᱦᱟᱱᱟᱴᱟᱜ ᱠᱟᱹᱢᱤ ᱢᱮ᱾ ᱟᱨ ᱚᱱᱟᱴᱟᱜ ᱠᱚ ᱦᱟᱱᱟᱴᱟᱜ᱾ ᱥᱟᱞᱟ ᱵᱤᱫᱷᱣᱟᱹ ᱵᱩᱲᱦᱤ᱾ ᱨᱟᱸᱜᱟᱣ ᱛᱮ ᱥᱟᱞᱟ ᱥᱩᱴᱩᱡ, ᱥᱟᱞᱟ ᱢᱩ ᱥᱩᱴᱩᱡ ᱠᱟᱨᱠᱮ ᱞᱚᱦᱚᱢ ᱠᱟᱨ ᱫᱮᱸᱜᱮ ᱵᱩᱲᱦᱤ᱾ ᱟᱞᱚᱢ ᱨᱟᱸᱜᱟᱣ ᱦᱚᱪᱚᱧᱟ᱾ ᱱᱩᱭ ᱵᱤᱫᱷᱣᱟᱹ ᱢᱤᱫ ᱫᱤᱱ ᱤᱧ ᱱᱟᱱᱟ ᱛᱟᱠᱚ ᱴᱷᱮᱱ ᱠᱚ ᱠᱩᱞ ᱠᱟᱜ ᱞᱤᱧᱟ ᱥᱚᱨᱦᱟᱭ ᱡᱚᱢ᱾ ᱥᱚᱨᱦᱟᱭ ᱡᱚᱢ ᱵᱚᱞᱮ ᱪᱟᱞᱟᱜ ᱵᱮ, ᱱᱚᱜᱼᱚᱭ ᱠᱚ ᱞᱟᱹᱭ ᱦᱚᱴᱚ ᱠᱟᱜᱼᱟ, ᱟᱹᱞᱤᱧ ᱫᱚ ᱚᱲᱟᱜ ᱨᱮᱞᱤᱧ ᱛᱟᱦᱮᱱᱟ᱾ ᱥᱚᱨᱦᱟᱭ ᱡᱚᱢ ᱞᱤᱧ ᱪᱟᱞᱟᱣ ᱟᱠᱟᱱ, ᱱᱩᱭ ᱫᱚᱜᱽᱞᱟ ᱢᱟ ᱥᱚᱨᱦᱟᱭ ᱡᱚᱢ ᱢᱮᱱᱛᱮ ᱞᱟᱹᱭᱟᱢ ᱠᱟᱱᱟ, ᱚᱱᱟ ᱠᱩᱞᱦᱤ ᱠᱚᱠᱚ ᱥᱟᱡᱟᱣ ᱟᱠᱟᱫ, ᱚᱱᱟ ᱥᱟᱡᱟᱣ ᱯᱞᱟᱥᱴᱤᱠ ᱠᱚᱢ ᱛᱚᱜᱚᱡᱮᱫ ᱠᱟᱱ᱾ ᱥᱚᱨᱦᱟᱭ ᱵᱚᱞᱮ ᱡᱚᱢ ᱫᱟ ᱵᱚᱞᱮ᱾ ᱤᱱᱟᱹ ᱛᱟᱭᱚᱢ ᱪᱮᱫ ᱞᱤᱧ ᱪᱤᱠᱟ ᱠᱮᱫᱟ? ᱡᱚᱢᱮ ᱠᱮᱠ᱾ ᱦᱮᱸ, ᱚᱲᱮᱡ ᱜᱮᱛᱟᱢ ᱯᱮ᱾ ᱥᱟᱞᱟ ᱵᱤᱫᱷᱩᱣᱟᱹ᱾ ᱤᱱᱟᱹ ᱛᱟᱭᱚᱢ ᱫᱟᱠᱟ ᱡᱚᱢ ᱞᱤᱧ ᱵᱚᱞᱚᱭᱮᱱᱟ᱾ ᱫᱟᱠᱟ ᱠᱚ ᱥᱩᱨ ᱟᱫ ᱞᱤᱧᱟ, ᱟᱫᱚ ᱢᱚᱡᱽ ᱚᱠᱚᱡ ᱤᱧ ᱱᱟᱱᱟᱭ ᱠᱩᱞᱤ ᱠᱮᱫ ᱞᱤᱧᱟ, "ᱦᱮᱸᱫᱟ ᱵᱟᱹᱵᱩ, ᱵᱩᱞᱩᱝ ᱢᱟᱹᱨᱤᱪ ᱠᱚᱫᱚ ᱪᱮᱫ ᱞᱮᱠᱟ?" ᱱᱩᱭ ᱫᱚᱠᱞᱟ ᱦᱟᱢᱟᱢ ᱞᱟᱹᱭ ᱜᱚᱫ ᱠᱮᱫ, 5 ᱴᱟᱠᱟ ᱯᱟᱠᱮᱴ᱾ ᱵᱟᱠᱚ ᱠᱩᱞᱤᱭᱟ, ᱫᱟᱠᱟ ᱮᱢ ᱠᱟᱛᱮ ᱵᱟᱠᱚ ᱠᱩᱞᱤᱭᱟ, ᱵᱟᱠᱚ ᱠᱩᱞᱤᱭᱟ ᱢᱮᱱᱛᱮ, "ᱦᱮᱸᱫᱟ ᱵᱟᱹᱵᱩ, ᱵᱩᱞᱩᱝ ᱠᱚᱫᱚ ᱪᱮᱫ ᱞᱮᱠᱟ? ᱦᱟᱭᱟᱢ ᱥᱮ ᱠᱷᱟᱨᱟ ᱜᱮᱭᱟ ᱵᱚᱞᱮ, ᱵᱟᱠᱷᱟᱡ ᱵᱩᱞᱩᱝ ᱤᱧ ᱟᱹᱜᱩ ᱟᱢᱟ᱾" ᱱᱩᱭ ᱢᱟᱭ ᱠᱩᱞᱤ ᱠᱮᱫᱮ, "ᱵᱩᱞᱩᱝ ᱠᱚᱫᱚ ᱪᱮᱫ ᱞᱮᱠᱟ?" "5 ᱴᱟᱠᱟ ᱯᱟᱠᱮᱴ᱾" ᱫᱚᱠᱞᱟ ᱪᱤᱞᱤ ᱟᱢ ᱫᱚ ᱫᱟᱢᱮ ᱠᱩᱞᱤᱭᱮᱫ ᱢᱮᱭᱟ? ᱦᱮᱸ? ᱛᱚ ᱨᱚᱜᱽᱲᱟ ᱦᱟᱸᱜ ᱩᱱᱠᱤᱱ ᱦᱟᱲᱟᱢ ᱢᱤᱫ ᱫᱤᱱ ᱞᱟᱹᱭ ᱠᱟᱱ ᱪᱟᱞᱟᱣ ᱱᱟᱠᱤᱱ ᱵᱷᱟᱸᱰᱟᱱ ᱞᱟᱹᱭ᱾ ᱟᱢᱟᱜ ᱫᱚ ᱵᱚᱞᱮ ᱟᱹᱰᱤ ᱢᱟᱨᱟᱝ ᱤᱧᱮᱢ ᱵᱩᱨᱟᱹᱧ ᱠᱟᱱᱟ᱾ ᱟᱢ ᱫᱚ ᱢᱮᱛᱟᱭ, ᱮᱭ᱾ ᱪᱮᱫ ᱪᱤᱠᱟᱹᱱᱟ ᱞᱟᱹᱭᱟᱢ ᱠᱟᱱᱟ, ᱢᱤᱫ ᱫᱤᱱ ᱵᱷᱟᱸᱰᱟᱱ ᱞᱟᱹᱭ ᱠᱤᱱ ᱪᱟᱞᱟᱣ ᱱᱟ ᱦᱟᱲᱟᱢ ᱵᱩᱰᱷᱤ᱾ ᱢᱮᱛᱟᱜ ᱞᱤᱧᱟ ᱠᱤᱱ, ᱟᱹᱞᱤᱧ ᱫᱚ ᱟᱞᱚᱢ ᱞᱟᱹᱭᱟ᱾ ᱪᱮᱫ ᱵᱟᱹᱧ ᱞᱟᱹᱭᱟ? ᱪᱮᱫ? ᱮᱜᱮ ᱟᱹᱱᱤᱛᱟ, 5 ᱴᱟᱠᱟᱢ ᱮᱢ ᱠᱟᱹᱫᱤᱧ ᱞᱟᱹᱭ ᱜᱤᱭᱟᱹᱧ ᱦᱟᱸᱜ᱾ ᱞᱟᱹᱭᱟᱢ ᱠᱟᱹᱱᱟᱹᱧ ᱪᱮᱫ ᱪᱤᱠᱟᱹ, ᱯᱚᱡ ᱢᱮ ᱱᱚᱣᱟ ᱛᱤ ᱱᱩᱭᱟᱢ ᱢᱮ᱾ ᱪᱮᱫ ᱪᱤᱠᱟᱹᱱᱟ ᱞᱟᱹᱭᱟᱢ ᱠᱟᱱᱟ, ᱩᱱᱠᱤᱱ ᱫᱚᱠᱤᱱ ᱢᱮᱱᱫᱟ, "ᱛᱤᱦᱤᱧ ᱫᱚᱞᱤᱧ ᱦᱤᱡᱩᱜᱼᱟ ᱥᱮ ᱵᱟᱹᱞᱤᱧ ᱦᱤᱡᱩᱜᱼᱟ, ᱟᱹᱞᱤᱧ ᱵᱟᱠᱷᱨᱟ ᱫᱚ ᱟᱹᱞᱩ ᱵᱮᱱ ᱫᱟᱠᱟ ᱦᱟᱛᱟᱲᱟ, ᱦᱮᱸ?" ᱵᱮᱪᱟᱨᱟ 3 ᱠᱤᱞᱳ ᱛᱟᱦᱮᱸ ᱠᱟᱱᱟ ᱟᱹᱞᱩ, ᱩᱱᱟᱹᱜ ᱨᱚᱜᱽᱞᱟ ᱢᱟ ᱫᱟᱠᱟ ᱪᱟᱵᱟᱣ ᱠᱟᱜᱼᱟ᱾ ᱵᱚᱞᱮ ᱪᱮᱫᱟᱜ ᱵᱚᱞᱮ ᱢᱮᱛᱟ ᱞᱤᱧᱟ ᱦᱤᱡᱩᱜ ᱟᱹᱞᱤᱧ ᱥᱮ ᱵᱟᱹᱞᱤᱧ ᱦᱤᱡᱩᱜᱼᱟ, ᱟᱹᱞᱤᱧ ᱵᱟᱠᱷᱨᱟ ᱫᱚ ᱟᱹᱞᱩ ᱵᱮᱱ ᱫᱟᱠᱟ ᱦᱟᱛᱟᱲ ᱠᱟᱜᱼᱟ᱾ ᱪᱮᱫ ᱪᱤᱠᱟᱹᱱᱟ ᱱᱩᱭ ᱢᱟ ᱞᱟᱹᱭ ᱚᱱᱟ 3 ᱠᱤᱞᱳ ᱟᱹᱞᱩ ᱥᱟᱨᱮᱡ ᱠᱟᱱ ᱛᱟᱦᱮᱸᱫ, ᱡᱚᱛᱚ ᱟᱹᱞᱩᱢ ᱫᱟᱠᱟ ᱪᱟᱵᱟ ᱠᱟᱜᱼᱟ᱾ ᱟᱪᱪᱷᱟ, ᱴᱷᱤᱠ ᱜᱮᱭᱟ᱾ ᱦᱳᱭ᱾ ᱰᱷᱮᱨ ᱵᱟᱞᱟᱝ ᱛᱟᱦᱮᱱᱟ᱾ ᱵᱟᱞᱟᱝ ᱛᱟᱦᱮᱱᱟ, ᱜᱩᱱᱴᱷᱤ ᱛᱮᱞᱟᱝ ᱛᱟᱦᱮᱱᱟ᱾ ᱪᱮᱛᱟᱱ ᱫᱚᱞᱟᱝ ᱪᱟᱞᱟᱜᱼᱟ᱾ ᱦᱳᱭ᱾ ᱡᱟᱦᱟᱱᱟᱜ ᱫᱚ ᱪᱮᱫ ᱦᱚᱸ ᱵᱟᱝ ᱠᱟᱱᱟ, ᱥᱟᱦᱮᱵᱽᱜᱚᱸᱡᱽ ᱪᱟᱞᱟᱜ ᱦᱩᱭᱩᱜ ᱛᱟᱞᱟᱝᱟ᱾ ᱦᱳᱭ᱾ ᱥᱟᱦᱮᱵᱽᱜᱚᱸᱡᱽ ᱪᱟᱞᱟᱣ ᱠᱟᱛᱮ ᱢᱟᱨᱥᱟᱞ ᱫᱟᱫᱟ ᱞᱟᱝ ᱛᱤᱭᱳᱜ ᱟᱹᱜᱩᱭᱟ, ᱵᱟᱞᱟᱝ ᱛᱤᱭᱳᱜ ᱟᱹᱜᱩᱭᱟ᱾ ᱦᱮᱸ᱾ ᱢᱟᱱᱮ ᱢᱩ ᱨᱮ ᱵᱷᱚᱨᱟᱣ ᱠᱟᱛᱮ ᱞᱟᱝ ᱟᱹᱜᱩᱭᱟ᱾ ᱛᱤᱱᱟᱹᱜ ᱞᱟᱹᱴᱩᱣᱟ? ᱢᱟᱱᱮ ᱚᱸᱰᱮ ᱞᱟᱝ ᱪᱟᱞᱟᱣ ᱠᱟᱛᱮ ᱞᱟᱝ ᱟᱹᱜᱩᱭᱟ᱾ ᱟᱹᱜᱩᱭᱟ᱾ ᱟᱪᱪᱷᱟ, ᱴᱷᱤᱠ ᱜᱮᱭᱟ᱾ ᱟᱞᱟᱝ ᱢᱟ ᱨᱟᱸᱰᱟ ᱨᱟᱸᱰᱟ, ᱨᱟᱸᱰᱟ ᱨᱟᱸᱰᱟ, ᱨᱟᱸᱰᱚ ᱨᱟᱸᱰᱚ ᱞᱟᱝ ᱦᱮᱨᱮᱞ ᱟᱠᱟᱱᱟ᱾ ᱟᱢ ᱵᱟᱠᱷᱨᱟ ᱦᱚᱸ ᱟᱭᱳ ᱦᱚᱲ ᱵᱟᱝ, ᱤᱧ ᱵᱟᱠᱷᱨᱟ ᱦᱚᱸ ᱵᱟᱝ ᱟᱭᱳ ᱦᱚᱲ ᱵᱟᱝ᱾ ᱢᱤᱫ ᱫᱤᱱᱤᱧ ᱢᱮᱛᱟ ᱫᱮᱭᱟ, "ᱦᱟᱹᱱᱤ ᱟᱹᱱᱤᱛᱟ ᱯᱟᱴᱟᱣᱟᱹᱧ ᱢᱮ᱾" ᱱᱩᱭ ᱫᱚ ᱪᱮᱫ ᱮ ᱪᱤᱠᱟ ᱠᱮᱫᱟ? ᱟᱹᱱᱤᱛᱟ ᱯᱟᱴᱟᱣ ᱵᱟᱝ ᱠᱟᱛᱮ ᱪᱟᱭᱱᱟ ᱢᱮᱥᱤᱱ ᱫᱤᱯᱤᱞ ᱤᱫᱤ ᱠᱟᱛᱮ ᱯᱚᱪᱚᱨ ᱯᱟᱴᱟᱣ ᱠᱟᱫᱮᱭᱟ᱾ ᱟᱪᱪᱷᱟ, ᱴᱷᱤᱠ ᱜᱮᱭᱟ᱾ ᱦᱮᱸ᱾ ᱟᱢᱮᱢ ᱨᱟᱹᱥᱠᱟᱹ ᱦᱚᱪᱚ ᱞᱮᱱᱟ ᱥᱮ ᱤᱧᱤᱧ ᱨᱟᱹᱥᱠᱟᱹ ᱦᱚᱪᱚ ᱞᱮᱱᱟ? ᱥᱚᱢᱚᱭ ᱠᱚᱲᱟ ᱠᱟᱱᱟᱢ᱾ ᱰᱟᱱᱥ ᱵᱟᱞᱟ ᱠᱟᱱᱟᱢ᱾ ᱰᱟᱱᱥ ᱵᱟᱞᱟ ᱠᱟᱹᱱᱟᱹᱧ᱾ ᱰᱟᱱᱥᱟᱭ, ᱰᱟᱱᱥᱟᱭ, ᱰᱟᱱᱥᱟᱭ᱾ ᱤᱧ ᱥᱮᱨᱮᱧ ᱟᱢᱮᱢ ᱰᱟᱱᱥᱟ? ᱰᱟᱱᱥᱟᱢ? ᱮᱠᱫᱚᱢ ᱤᱧ ᱰᱟᱱᱥᱟ᱾ ᱪᱮᱞᱮᱧᱡᱽ᱾ ᱪᱮᱞᱮᱧᱡᱽ᱾ ᱟᱨ ᱡᱩᱫᱤ ᱵᱟᱢ ᱰᱟᱱᱥ ᱠᱮᱭᱟ, ᱟᱢ ᱛᱤᱱᱟᱹᱜ ᱮᱢᱚᱜᱼᱟ? 500 ᱮᱢᱚᱜᱼᱟ᱾ ᱮ ᱵᱟᱵᱟ, 500 ᱮᱢᱚᱜᱼᱟ᱾ ᱥᱟᱹᱨᱤᱱᱟᱜ? ᱟᱨᱮ, ᱰᱟᱱᱥ ᱨᱮ ᱪᱮᱫ ᱪᱤᱠᱟᱹᱣ ᱠᱟᱱᱟ? ᱮ ᱵᱟᱵᱟ, ᱮᱭᱟ, ᱱᱮᱜᱽᱨᱳ ᱞᱮᱠᱟᱭᱟᱢ ᱯᱟᱴᱷᱟᱭ᱾ ᱟᱨᱮ, ᱰᱟᱱᱥ ᱨᱮ ᱟᱢ ᱥᱮᱨᱮᱧ ᱢᱮ, ᱤᱧᱤᱧ ᱰᱟᱱᱥᱟ᱾ ᱰᱟᱱᱥ ᱨᱮ ᱪᱮᱫ ᱞᱟᱜᱟᱣ ᱠᱟᱱᱟ ᱡᱤ? ᱯᱚᱭᱥᱟ ᱞᱟᱜᱟᱣ ᱛᱷᱚᱲᱟ᱾ ᱟᱪᱪᱷᱟ, ᱴᱷᱤᱠ ᱜᱮᱭᱟ, ᱤᱧ ᱥᱮᱨᱮᱧ ᱫᱟ᱾ ᱟᱢ ᱠᱷᱟᱹᱣ ᱦᱤᱨᱳ ᱥᱮᱨᱮᱧ ᱢᱮ᱾ ᱟᱹᱰᱤ ᱦᱤᱨᱳ᱾